ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱛᱮᱦᱮᱧᱟᱜ ᱠᱷᱚᱵᱚᱨ ᱟᱠᱷᱲᱟ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱤᱢᱟ ᱥᱚᱨᱮᱱ᱾ ᱫᱮᱞᱟ ᱵᱚᱱ ᱧᱮᱞᱟ ᱛᱮᱦᱮᱧᱟᱜ ᱯᱩᱭᱞᱩ ᱠᱷᱚᱵᱚᱨ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱟᱢᱟᱠᱷᱩᱱᱴᱟ ᱵᱞᱚᱠ ᱵᱩᱫᱟᱹᱜᱩᱲᱤ ᱟᱹᱛᱩ ᱨᱤᱱᱤᱡ ᱥᱟᱱᱛᱟᱲᱤ ᱯᱷᱤᱞᱢ ᱡᱚᱜᱚᱛ ᱨᱤᱱᱤᱡ ᱢᱤᱫ ᱧᱩᱛᱩᱢᱟᱱ ᱥᱮᱨᱮᱧ ᱥᱤᱠᱟᱹᱨᱤᱭᱟᱹ ᱢᱟᱱᱚᱛᱟᱱ ᱥᱟᱢᱵᱤᱱᱫᱟᱬᱤ ᱜᱚᱢᱠᱮ ᱛᱤᱠᱤᱱ ᱫᱚ 6 ᱴᱟᱲᱟᱝ 40 ᱴᱤᱲᱤᱡ ᱚᱠᱛᱮ ᱵᱟᱹᱨᱯᱟᱫᱟ ᱨᱮᱭᱟᱜ BRM medical college ᱠᱷᱚᱱ ᱱᱚᱣᱟ ᱫᱷᱩᱲᱤ ᱫᱷᱟᱹᱨᱛᱤ ᱠᱷᱚᱱ ᱥᱟᱨᱟ ᱡᱤᱵᱚᱱ ᱞᱟᱹᱜᱤᱫ ᱟᱹᱠᱤᱱᱟᱜ ᱡᱤᱣᱤ ᱵᱟᱹᱛᱤ ᱫᱚ ᱤᱬᱤᱡ ᱥᱟᱹᱨᱤ ᱟᱠᱟᱱᱟ᱾ ᱵᱟᱝᱢᱟ ᱥᱟᱢᱵᱤᱫᱷᱟᱬᱤ ᱜᱚᱢᱠᱮ ᱛᱤᱠᱤᱱ ᱫᱚ ᱥᱟᱱᱛᱟᱲᱤ ᱯᱷᱤᱞᱢ ᱟᱨ ᱵᱟᱝ ᱥᱮᱨᱮᱧ ᱡᱚᱜᱚᱛ ᱨᱤᱱᱤᱡ ᱢᱤᱫ ᱧᱩᱛᱩᱢᱟᱱ ᱥᱮᱨᱮᱧ ᱥᱤᱠᱟᱹᱨᱤᱭᱟᱹ ᱠᱟᱱ ᱜᱮᱭᱟ ᱠᱤᱱ, ᱥᱟᱶᱛᱮ ᱰᱟᱭᱨᱮᱠᱴᱚᱨ ᱞᱮᱠᱟᱛᱮ ᱦᱚᱸ ᱠᱤᱱ ᱩᱯᱨᱩᱢᱚᱜᱼᱟ᱾ ᱱᱤᱛ ᱦᱚᱸ ᱥᱟᱢᱵᱤᱫᱷᱟᱬᱤ ᱜᱚᱢᱠᱮ ᱛᱤᱠᱤᱱᱟᱜ ᱨᱟᱦᱟ ᱨᱟᱥᱟ ᱛᱮ ᱦᱚᱲᱢᱚ ᱜᱚᱴᱟ ᱨᱩᱢᱩᱧᱚᱜᱼᱟ, ᱫᱩᱠ ᱵᱮᱲᱟ ᱨᱮ ᱥᱩᱠ ᱠᱤᱱ ᱥᱟᱨᱥᱟᱣ ᱚᱪᱚᱭᱟ᱾ ᱟᱹᱠᱤᱱᱟᱜ ᱴᱚᱯ ᱥᱮᱨᱮᱧ, ᱡᱟᱦᱟᱸ ᱫᱚ ᱩᱰᱟᱹᱱ ᱜᱟᱹᱰᱤ ᱨᱤᱯᱤ ᱨᱤᱯᱤ ᱛᱟᱞᱟᱛᱮ ᱥᱟᱱᱟᱢ ᱦᱚᱲ ᱠᱚᱣᱟᱜ ᱢᱚᱱᱮ ᱨᱮᱠᱤᱱ ᱵᱟᱥᱟ ᱞᱮᱱᱟ᱾ ᱟᱢ ᱢᱟ ᱩᱰᱟᱹᱱ ᱜᱟᱹᱰᱤ ᱠᱩᱲᱤ, ᱨᱟᱦᱞᱟ ᱨᱤᱢᱤᱞ ᱪᱮᱛᱟᱱ᱾ ᱟᱢ ᱢᱟ ᱩᱰᱟᱹᱱ ᱜᱟᱹᱰᱤ ᱠᱩᱲᱤ, ᱨᱟᱦᱞᱟ ᱨᱤᱢᱤᱞ ᱪᱮᱛᱟᱱ᱾ ᱤᱧ ᱢᱟ ᱚᱴᱳ ᱰᱨᱟᱭᱵᱷᱟᱨ ᱠᱚᱲᱟ, ᱚ ᱠᱚᱲᱟ, ᱴᱟᱴᱟ ᱨᱟᱺᱪᱤ ᱨᱳᱰ ᱠᱚᱨᱮ᱾ ᱤᱧ ᱢᱟ ᱚᱴᱳ ᱰᱨᱟᱭᱵᱷᱟᱨ ᱠᱚᱲᱟ, ᱚ ᱠᱚᱲᱟ, ᱴᱟᱴᱟ ᱨᱟᱺᱪᱤ ᱨᱳᱰ ᱠᱚᱨᱮ᱾ ᱱᱤᱛ ᱵᱚᱱ ᱧᱮᱞᱟ ᱫᱚᱥᱟᱨ ᱠᱷᱚᱵᱚᱨ᱾ ᱪᱟᱞᱟᱣᱮᱱ ᱤᱝᱨᱮᱡᱤ ᱢᱟᱹᱦᱤᱛ 29/9/2023 ᱧᱟᱹᱨᱩᱢ ᱢᱟᱦᱟ ᱦᱤᱞᱚᱜ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮ ᱠᱩᱲᱢᱤ ᱠᱚ ST ᱛᱟᱹᱞᱤᱠᱟ ᱨᱮ ᱟᱞᱚ ᱠᱚ ᱢᱮᱥᱟ ᱠᱚᱢᱟ ᱢᱮᱱᱛᱮ ᱟᱹᱫᱤᱵᱟᱹᱥᱤ ᱜᱟᱶᱛᱟ ᱨᱤᱱ ᱟᱹᱭᱩᱨᱤᱭᱟᱹ ᱠᱚᱣᱟᱜ ᱟᱹᱭᱩᱨ ᱛᱮ ᱴᱷᱟᱹᱠᱩᱨᱢᱩᱸᱰᱟᱹ ᱛᱚᱥᱤᱞ ᱢᱤᱪᱷᱤᱞ ᱛᱟᱞᱟᱛᱮ ᱟᱹᱨᱡᱤ ᱥᱟᱠᱟᱢ ᱠᱚ ᱮᱢ ᱥᱟᱹᱛ ᱟᱫᱮᱭᱟ᱾ ᱱᱚᱣᱟ ᱫᱚᱠᱚ ᱥᱟᱯᱲᱟᱣ ᱞᱮᱫᱼᱟ ᱵᱨᱟᱧᱪ ᱟᱥᱮᱠᱟ, ᱟᱹᱫᱤᱵᱟᱹᱥᱤ ᱢᱤᱞᱤᱛᱚ ᱢᱚᱧᱪᱚ, ᱠᱚ ᱥᱚᱢᱟᱡᱽ ᱜᱟᱶᱛᱟ, ᱟᱭᱢᱟ ᱜᱟᱶᱛᱟ ᱛᱩᱞᱩᱡ᱾ ᱠᱷᱚᱵᱚᱨ ᱠᱷᱚᱱ ᱵᱟᱰᱟᱭ ᱟᱠᱟᱱᱟ, ᱱᱚᱣᱟ ᱨᱮᱞᱤ ᱨᱮ 10,000 ᱠᱷᱚᱱ ᱦᱚᱸ ᱵᱟᱹᱲᱛᱤ ᱦᱚᱲ ᱠᱚ ᱥᱮᱞᱮᱫ ᱛᱟᱦᱮᱸ ᱠᱟᱱᱟ᱾ ᱠᱩᱲᱢᱤ ᱵᱤᱨᱳᱫᱷ ᱛᱮ ᱥᱟᱯᱲᱟᱣ ᱞᱮᱱ ᱢᱤᱪᱷᱤᱞ ᱛᱮᱦᱮᱧ ᱡᱚ ᱵᱤᱞᱤ ᱟᱠᱟᱱᱟ ᱢᱮᱱᱛᱮ ᱟᱹᱭᱩᱨᱤᱭᱟᱹ ᱠᱚᱣᱟᱜ ᱢᱚᱪᱟ ᱠᱷᱚᱱ ᱵᱟᱰᱟᱭ ᱧᱟᱢ ᱟᱠᱟᱱᱟ᱾ ᱛᱮᱦᱮᱧᱟᱜ ᱠᱷᱚᱵᱚᱨ ᱟᱠᱷᱲᱟ ᱱᱚᱰᱮ ᱜᱤᱧ ᱛᱷᱩᱠᱟᱹᱢᱮᱫᱼᱟ᱾ ᱤᱧ ᱥᱤᱢᱟ ᱥᱚᱨᱮᱱ, ᱵᱟᱞᱮ ᱥᱟᱠᱟᱢ ᱱᱤᱭᱩᱡᱽ᱾